ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱪᱤᱠᱮᱱ ᱫᱚᱢ ᱵᱤᱨᱭᱟᱱᱤ᱾ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 19 ᱡᱩᱱ ᱠᱟᱱᱟ ᱱᱟᱦᱟᱜ, ᱟᱨ ᱛᱮᱦᱮᱧ ᱫᱚ ᱨᱩᱣᱟᱹᱲ ᱦᱩᱭᱩᱜ ᱠᱟᱱᱟ ᱵᱷᱩᱵᱽᱱᱮᱥᱚᱨ ᱛᱮ᱾ ᱪᱟᱞᱟᱜ ᱠᱟᱱᱟ ᱱᱟᱦᱟᱜ ᱞᱮ, ᱟᱨ ᱱᱤᱛᱚᱝ ᱡᱚᱛᱚᱣᱟᱜ ᱨᱮᱰᱤ ᱵᱟᱲᱟᱭᱮᱫᱼᱟ ᱞᱮ, ᱜᱟᱹᱰᱤ ᱠᱚ ᱯᱩᱨᱟᱹ ᱱᱤᱛᱚᱝ ᱥᱟᱯᱷᱟ ᱥᱟᱹᱯᱷᱤ ᱪᱟᱹᱞᱩ ᱟᱠᱟᱱᱟ, ᱠᱟᱹᱴᱤᱡ ᱵᱷᱤᱛᱨᱤ ᱥᱮᱫ ᱵᱤᱴᱤ ᱛᱟᱹᱠᱤᱱ ᱚᱸᱡᱽᱨᱟ ᱟᱠᱟᱫᱼᱟ ᱡᱚᱢᱟᱜ ᱠᱚᱛᱮ᱾ ᱟᱨ ᱱᱤᱛᱚᱝ ᱤᱧ ᱦᱮᱡ ᱟᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱵᱟᱲᱜᱮ ᱛᱮ᱾ ᱟᱨ ᱠᱟᱹᱴᱤᱡ ᱱᱚᱰᱮ ᱠᱷᱚᱱ ᱤᱧ ᱠᱩᱫᱤᱧ ᱤᱫᱤ ᱡᱚᱜ ᱠᱚᱣᱟ ᱵᱟᱨᱭᱟ ᱯᱮᱭᱟ ᱨᱮᱦᱚᱸ᱾ ᱛᱚ ᱠᱩᱫ ᱤᱫᱤᱧ ᱦᱮᱡ ᱟᱠᱟᱱᱟ᱾ ᱱᱚᱰᱮ ᱢᱤᱫᱴᱟᱝ ᱵᱟᱨᱭᱟ ᱠᱚ ᱵᱤᱞᱤ ᱟᱠᱟᱱᱟ, ᱦᱚᱞᱟ ᱢᱟᱦᱫᱮᱨ ᱜᱮ ᱛᱟᱦᱞᱮ ᱛᱤᱭᱳᱜ ᱞᱮᱫ ᱠᱚᱣᱟ ᱠᱩᱫ᱾ ᱟᱨ ᱱᱤᱛᱚᱝ ᱟᱫᱷᱟ ᱠᱟᱹᱴᱤᱡ ᱠᱟᱹᱴᱤᱡ ᱵᱤᱞᱤ ᱡᱚᱜ ᱟᱠᱟᱱᱟ ᱠᱚ᱾ ᱛᱚ ᱱᱩᱠᱩ ᱜᱮ ᱱᱟᱦᱟᱜ ᱤᱧ ᱤᱫᱤ ᱠᱚ ᱞᱟᱹᱜᱤᱫ ᱱᱟᱦᱟᱜ, ᱟᱨ ᱜᱚᱜᱚᱫ ᱤᱧ ᱦᱮᱡ ᱟᱠᱟᱱᱟ᱾ ᱞᱚᱜᱚᱱ ᱞᱚᱜᱚᱱᱤᱧ ᱠᱟᱱᱟ ᱠᱚ, ᱮᱱ ᱨᱮᱦᱚᱸ ᱞᱚᱜᱚᱱ ᱞᱚᱜᱚᱱ ᱫᱷᱟᱨᱟ ᱱᱩᱠᱩ ᱠᱩᱫ ᱠᱚ ᱜᱚᱫ ᱵᱟᱲᱟ ᱠᱚᱣᱟᱹᱧ ᱟᱨ ᱤᱫᱤ ᱛᱚᱨᱟ ᱠᱚᱣᱟᱹᱧ ᱡᱚᱢ ᱥᱟᱜ ᱱᱟᱦᱟᱜ᱾ ᱟᱨ ᱵᱤᱞᱤ ᱟᱠᱟᱱᱟ ᱪᱚᱠᱚ ᱱᱚᱰᱮ ᱯᱩᱨᱟᱹ, ᱮ ᱵᱟᱵᱟ ᱨᱮ, ᱧᱩᱨ ᱮᱱᱟ ᱠᱚ᱾ ᱛᱚ ᱚᱱᱟ ᱠᱷᱟᱹᱛᱤᱨ ᱱᱩᱠᱩᱧ ᱤᱫᱤ ᱛᱚᱨᱟᱭᱮᱫ ᱠᱚᱣᱟ᱾ ᱪᱮᱬᱮ ᱠᱚᱠᱚ ᱡᱚᱢᱮᱫ ᱠᱚᱣᱟ ᱥᱚᱠᱛᱚ᱾ ᱦᱟᱹᱱᱤ ᱠᱚᱱᱴᱟ᱾ ᱪᱚᱞᱚ, ᱱᱤᱛᱚᱝ ᱫᱚ ᱜᱩᱞᱟᱵ ᱡᱟᱢᱩᱱ ᱡᱚ ᱠᱟᱹᱴᱤᱡ ᱵᱚᱱ ᱤᱫᱤ ᱡᱚᱜᱼᱟ, ᱠᱟᱹᱴᱤᱡ ᱫᱷᱟᱨᱟ᱾ ᱟᱨ ᱱᱚᱜᱼᱚᱭ ᱛᱟᱨᱟ ᱜᱳᱞᱟᱯ ᱡᱟᱢᱩᱱ ᱫᱟᱨᱮ ᱥᱩᱨᱤᱧ ᱦᱮᱡ ᱟᱠᱟᱱᱟ ᱱᱟᱦᱟᱜ᱾ ᱟᱨ ᱱᱩᱠᱩ ᱧᱮᱞ ᱫᱟᱲᱮᱭᱟᱠᱚ ᱠᱟᱱᱟ ᱯᱮ, ᱜᱳᱞᱟᱯ ᱡᱟᱢᱩᱱ᱾ ᱟᱨ ᱤᱫᱤ ᱡᱚᱜ ᱠᱚᱣᱟᱧ ᱦᱟᱯᱮ, ᱜᱚᱫ ᱞᱮᱠᱚ ᱜᱮ ᱱᱚᱛᱮ ᱵᱷᱤᱛᱨᱤ ᱥᱮᱫ ᱵᱚᱞᱚ ᱠᱟᱛᱮᱫ ᱠᱟᱹᱴᱤᱡ᱾ ᱧᱮᱞ ᱫᱟᱲᱮᱭᱟᱠᱚ ᱠᱟᱱᱟ ᱯᱮ ᱛᱤᱱᱟᱹᱜ ᱰᱷᱮᱨ ᱵᱟᱨᱭᱟ᱾ ᱩᱱᱠᱤᱱ ᱛᱟᱨᱟ ᱵᱟᱨᱭᱟᱧ ᱜᱚᱫ ᱟᱠᱟᱫ ᱠᱤᱱᱟ᱾ ᱯᱩᱨᱟᱹ, ᱯᱩᱨᱟᱹ ᱯᱩᱸᱰ ᱜᱮᱠᱤᱱ ᱧᱮᱞᱚᱜ ᱠᱟᱱᱟ, ᱯᱩᱸᱰ ᱜᱮ᱾ ᱜᱳᱞᱟᱯ ᱡᱟᱢᱩᱱ ᱞᱮᱠᱟ ᱧᱮᱞᱚᱜ ᱠᱟᱱᱟ ᱥᱮ ᱵᱟᱝᱟ? ᱠᱚᱢᱮᱱᱴ ᱠᱟᱛᱮ ᱞᱟᱹᱭ ᱯᱮ ᱱᱟᱦᱟᱜ᱾ ᱱᱚᱜᱼᱚᱭ ᱱᱚᱝᱠᱟ ᱱᱚᱣᱟ ᱠᱚᱨᱮ ᱱᱩᱠᱩ ᱱᱚᱜᱼᱚᱭ ᱱᱚᱝᱠᱟ ᱡᱚᱢ ᱟᱠᱟᱫ ᱠᱚᱣᱟ ᱠᱚ᱾ ᱮᱭ, ᱩᱱᱠᱩ ᱫᱚ ᱤᱱᱟᱹᱜ ᱜᱤᱧ ᱤᱫᱤ ᱠᱚᱣᱟ᱾ ᱩᱱᱠᱩ ᱧᱮᱞ ᱫᱟᱲᱮᱭᱟᱠᱚ ᱠᱟᱱᱟ ᱯᱮ, ᱱᱚᱰᱮᱧ ᱥᱟᱢᱵᱟᱣ ᱟᱠᱟᱫ ᱠᱚᱣᱟ ᱠᱩᱫ ᱠᱟᱹᱴᱤᱡ ᱪᱩᱞᱩᱝ ᱟᱨ ᱜᱳᱞᱟᱯ ᱡᱟᱢᱩᱱ᱾ ᱱᱤᱛᱚᱜ ᱫᱚ ᱛᱤᱭᱳᱜ ᱵᱟᱲᱟ ᱦᱩᱭ ᱠᱮᱫ ᱠᱚᱣᱟᱹᱧ᱾ ᱟᱨ ᱪᱚᱞᱚ, ᱥᱟᱢᱟᱱ ᱠᱚ ᱨᱮᱰᱤ ᱦᱩᱭᱩᱜᱼᱟ, ᱠᱷᱟᱹᱲ ᱦᱩᱭᱩᱜᱼᱟ ᱜᱟᱹᱰᱤ ᱨᱮ᱾ ᱠᱟᱱᱟ ᱯᱮ ᱱᱚᱛᱮ ᱪᱟᱣᱞᱮ ᱠᱚᱞᱮ ᱤᱫᱤ ᱛᱚᱨᱟᱭᱮᱫᱼᱟ᱾ ᱦᱳᱭ, ᱥᱟᱵ ᱠᱮᱜᱼᱟᱢ? ᱟᱭᱤᱥ ᱵᱚᱠᱥ᱾ ᱟᱭᱤᱥ ᱵᱚᱠᱥ᱾ ᱴᱩᱭᱤᱝᱠᱤᱞ ᱦᱚᱸ ᱨᱮᱰᱤ ᱠᱟᱛᱮ ᱫᱩᱲᱩᱵ ᱟᱠᱟᱱᱟᱭ ᱱᱚᱛᱮ ᱨᱮ᱾ ᱴᱤᱵᱷᱤ ᱧᱮᱞ ᱦᱟᱛᱟᱲᱮᱜᱼᱟᱭ ᱩᱱᱤ ᱫᱚ ᱠᱟᱹᱴᱤᱡ᱾ ᱟᱨ ᱚᱱᱮ ᱠᱟᱪᱟ ᱤᱭᱟᱹ ᱛᱤ ᱚᱰᱚᱠᱮᱜᱼᱟᱭ᱾ बाय बाय कर दिया, चलो बाय। ᱯᱷᱳᱱ ᱯᱮ ᱱᱟᱦᱟᱜ, ᱦᱮᱸ? ᱦᱳᱭ, ᱦᱳᱭ᱾ ᱟᱨ ᱱᱤᱛᱚᱜ ᱫᱚ ᱪᱟᱞᱟᱜ ᱠᱟᱱᱟ ᱱᱟᱦᱟᱜ ᱞᱮ ᱵᱷᱩᱵᱽᱱᱮᱥᱚᱨ, ᱞᱟᱣᱮᱱᱟ ᱨᱮ ᱱᱤᱛᱚᱝ ᱫᱚ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱢᱤᱱᱟ ᱵᱟᱡᱟᱨ ᱵᱚᱥᱟ ᱞᱟᱹᱜᱤᱫ ᱛᱮ ᱛᱤᱱᱟᱹᱜ ᱵᱷᱤᱲ ᱟᱠᱟᱱᱟ ᱱᱚᱛᱮ᱾ ᱧᱮᱞ ᱯᱮ, ᱥᱟᱦᱟᱱ ᱠᱚᱠᱚ ᱫᱤᱯᱤᱞ ᱟᱹᱜᱩᱭᱮᱫᱼᱟ᱾ ᱦᱚᱞᱟ ᱫᱟᱜ ᱟᱠᱟᱫᱼᱟᱭ ᱥᱚᱠᱛᱚ, ᱰᱟᱹᱨ ᱠᱚ ᱯᱟᱞᱮ ᱨᱟᱹᱯᱩᱫ ᱞᱮᱱᱟ ᱛᱟᱦᱮᱱᱚᱜ᱾ ᱟᱨ ᱱᱚᱛᱮ ᱯᱩᱨᱟᱹ ᱧᱮᱞ ᱫᱟᱲᱮᱭᱟᱜ ᱠᱟᱱᱟ ᱯᱮ ᱫᱷᱟᱨᱮ ᱫᱷᱟᱨᱮ ᱛᱮ ᱢᱤᱱᱟ ᱵᱟᱡᱟᱨ ᱠᱚ ᱯᱩᱨᱟᱹ ᱢᱟᱱᱮ ᱴᱮᱱᱴ ᱠᱚ ᱛᱚᱞ ᱵᱟᱲᱟ ᱪᱟᱹᱞᱩ ᱟᱠᱟᱱᱟ᱾ ᱤᱱᱟᱹ ᱦᱤᱞᱳᱜ ᱤᱧ ᱫᱮᱠᱷᱟᱣᱟᱫ ᱯᱮᱭᱟ ᱛᱟᱦᱮᱸ ᱫᱚ᱾ ᱟᱨ ᱱᱚᱜᱼᱚᱭ ᱧᱮᱞ ᱯᱮ᱾ ᱟᱨ ᱱᱚᱣᱟ ᱧᱮᱞ ᱯᱮ, ᱱᱚᱣᱟ ᱫᱚ ᱨᱟᱭᱨᱚᱝᱯᱩᱨ ᱠᱚᱞᱮᱡᱽ ᱠᱟᱱᱟ ᱱᱟᱦᱟᱜ, ᱣᱚᱢᱮᱱᱥ ᱠᱚᱞᱮᱡᱽ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱩᱜ ᱠᱟᱱᱟ ᱫᱩᱨᱜᱟ ᱢᱚᱱᱰᱚᱯ᱾ ᱟᱨ ᱱᱚᱜᱼᱚᱭ ᱱᱚᱝᱠᱟ ᱥᱟᱡᱟᱣ ᱠᱟᱜᱼᱟ ᱠᱚ ᱱᱚᱰᱮ ᱨᱚᱛᱷᱚ ᱞᱟᱹᱜᱤᱫ ᱛᱮ᱾ ᱱᱚᱰᱮ ᱱᱟᱦᱟᱜ ᱯᱨᱳᱜᱨᱟᱢ ᱠᱚ ᱱᱟᱦᱟᱜ ᱠᱟᱹᱴᱤᱡ ᱦᱩᱭᱩᱜᱼᱟ ᱱᱟᱦᱟᱜ ᱯᱟᱞᱮ, ᱚᱱᱟ ᱠᱷᱟᱹᱛᱤᱨ ᱱᱚᱰᱮ ᱫᱚ ᱱᱚᱜᱼᱚᱭ ᱱᱚᱝᱠᱟ ᱵᱮᱱᱟᱣ ᱠᱟᱜᱼᱟ ᱠᱚ᱾ ᱟᱨ ᱱᱚᱰᱮ ᱜᱮ ᱱᱟᱦᱟᱜ ᱨᱚᱛᱷᱚ ᱫᱚ ᱱᱟᱦᱟᱜ ᱚᱨ ᱟᱹᱜᱩᱭᱟ ᱱᱟᱦᱟᱜ ᱠᱚ, ᱴᱟᱱᱟᱣ ᱟᱹᱜᱩᱭᱟ ᱠᱚ ᱨᱚᱛᱷᱚ᱾ ᱟᱨ ᱫᱮᱞᱟ ᱱᱟᱦᱟᱜ ᱤᱧ ᱫᱮᱠᱷᱟᱣ ᱟᱯᱮᱭᱟ ᱚᱠᱟ ᱥᱮᱫ ᱨᱮ ᱨᱚᱛᱷᱚ ᱢᱮᱱᱟᱜᱼᱟ᱾ ᱟᱨ ᱜᱚᱴᱟ ᱠᱚ ᱥᱟᱡᱟᱣ ᱠᱟᱜᱼᱟ, ᱧᱮᱞ ᱫᱟᱲᱮᱭᱟᱜ ᱠᱟᱱᱟ ᱯᱮ ᱱᱚᱛᱮ ᱠᱚᱦᱚᱸ ᱟᱨ ᱱᱟᱛᱮ ᱠᱚᱦᱚᱸ ᱞᱤᱪᱩ ᱞᱟᱭᱤᱴ ᱛᱮᱠᱚ ᱥᱟᱡᱟᱣ ᱠᱟᱜᱼᱟ᱾ ᱫᱚ ᱵᱮᱥ ᱧᱮᱞᱚᱜᱼᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱤᱛᱚᱝ ᱫᱚ ᱜᱚᱞᱮ ᱪᱷᱚᱠ ᱞᱮ ᱥᱮᱴᱮᱨᱮᱱᱟ ᱱᱟᱦᱟᱜ᱾ ᱱᱚᱛᱮ ᱫᱚ ᱪᱟᱞᱟᱣ ᱠᱟᱱᱟ ᱵᱟᱨᱤᱯᱚᱫᱟ ᱥᱮᱫ, ᱟᱨ ᱱᱚᱛᱮ ᱫᱚ ᱥᱤᱫᱷᱟᱹ ᱡᱚᱥᱤᱯᱩᱨ, ᱠᱮᱣᱚᱱᱡᱷᱚᱨ, ᱦᱟᱱᱛᱮ ᱴᱷᱟᱠᱩᱨᱢᱩᱰᱟ, ᱚᱱᱠᱟᱛᱮ ᱱᱟᱦᱟᱜ ᱪᱟᱞᱟᱜ ᱟᱞᱮ ᱟᱞᱮ ᱫᱚ ᱵᱷᱩᱵᱽᱱᱮᱥᱚᱨ ᱛᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱨᱚᱛᱷᱚ ᱜᱟᱹᱰᱤ ᱧᱮᱞ ᱯᱮ, ᱱᱚᱜᱼᱚᱭ ᱱᱚᱰᱮ ᱢᱮᱱᱟᱜᱼᱟ᱾ ᱟᱨ ᱱᱚᱰᱮ ᱠᱷᱚᱱ ᱜᱮ ᱱᱟᱦᱟᱜ ᱚᱨ ᱤᱫᱤᱭᱟ ᱱᱟᱦᱟᱜ ᱠᱚ ᱰᱟᱭᱨᱮᱠᱴ ᱦᱟᱸᱰᱮ ᱫᱩᱨᱜᱟ ᱢᱚᱱᱰᱚᱯ ᱛᱮ᱾ ᱟᱨ ᱜᱟᱯᱟ ᱜᱮ ᱱᱟᱦᱟᱜ ᱨᱚᱛᱷᱚ ᱫᱚ᱾ ᱟᱨ ᱱᱚᱜᱼᱚᱭ ᱛᱚᱨᱟ ᱧᱮᱞ ᱯᱮ ᱨᱚᱛᱷᱚ ᱜᱟᱹᱰᱤ᱾ ᱱᱚᱜᱼᱚᱭ ᱛᱟᱨᱟ ᱜᱚᱰᱷᱚ ᱜᱟᱰᱟ ᱧᱮᱞ ᱯᱮ᱾ ᱫᱟᱜ ᱫᱚ ᱠᱟᱹᱴᱤᱡ ᱠᱟᱹᱴᱤᱡ ᱜᱮᱭᱟ, ᱵᱟᱭ ᱫᱟᱜ ᱟᱠᱟᱫ᱾ ᱫᱟᱜ ᱦᱚᱸ ᱦᱚᱞᱟ ᱜᱮ ᱠᱟᱹᱴᱤᱡ ᱪᱩᱞᱩᱝ ᱮ ᱫᱟᱜ ᱧᱚᱜ ᱟᱠᱟᱫᱼᱟ ᱜᱚᱰᱚ ᱜᱚᱰᱤᱭᱟᱛᱮ᱾ ᱱᱚᱰᱮ ᱠᱟᱹᱴᱤᱡ ᱜᱟᱹᱰᱤ ᱠᱚᱨᱮ ᱥᱩᱱᱩᱢ ᱠᱟᱹᱴᱤᱡ ᱫᱩᱞ ᱡᱚᱜᱟᱞᱮ᱾ ᱟᱨ ᱱᱚᱛᱮ ᱧᱮᱞ ᱯᱮ, ᱱᱚᱣᱟ ᱫᱚᱠᱚ ᱢᱮᱱᱟ ᱱᱚᱣᱟ ᱫᱚ ᱨᱟᱱᱤ ᱵᱚᱱᱫᱷ ᱟᱨ ᱨᱟᱡᱟ ᱵᱚᱱᱫᱷ᱾ ᱨᱟᱡᱟ ᱵᱚᱱᱫᱷ ᱫᱚ ᱦᱟᱱᱟ ᱢᱟᱲᱟᱝ ᱨᱮ ᱢᱮᱱᱟᱜᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱛᱤᱱᱟᱹᱜ ᱢᱟᱨᱟᱝ ᱟᱦᱟᱨ ᱠᱟᱱᱟ ᱟᱨ ᱯᱩᱨᱟᱹ ᱥᱤᱛᱩᱝ ᱮᱫ ᱨᱮᱦᱚᱸ ᱫᱟᱜ ᱵᱟᱭ ᱟᱸᱡᱮᱫ ᱟᱠᱟᱱ ᱜᱮᱭᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱩᱞ ᱢᱮᱱᱟᱜᱼᱟ᱾ ᱟᱨ ᱱᱚᱜᱼᱚᱭ ᱢᱤᱫᱴᱟᱝ ᱟᱦᱟᱨ, ᱨᱟᱱᱤ ᱨᱟᱡᱟ ᱵᱚᱱᱫᱷ ᱢᱮᱱᱟᱠᱚ᱾ ᱨᱟᱡᱟ ᱵᱚᱱᱫᱷ᱾ ᱟᱨ ᱱᱚᱜᱼᱚᱭ ᱱᱟᱦᱟᱜ ᱱᱤᱛᱚᱜ ᱫᱚᱞᱮ ᱵᱚᱞᱚᱭᱮᱱᱟ ᱢᱟᱪᱷᱠᱷᱟᱸᱫᱟ ᱜᱷᱟᱹᱴᱤ ᱛᱮ᱾ ᱟᱨ ᱧᱮᱞ ᱫᱟᱲᱮᱭᱟᱜ ᱠᱟᱱᱟ ᱯᱮ, ᱱᱤᱛᱚᱝ ᱜᱷᱟᱹᱴᱤ ᱚᱧᱪᱚᱞ ᱥᱮᱴᱮᱨᱮᱱᱟᱞᱮ᱾ ᱟᱨ ᱛᱮᱦᱮᱧ ᱫᱚ ᱩᱱᱟᱹᱜ ᱡᱟᱹᱥᱛᱤ ᱵᱟᱭ ᱥᱤᱛᱩᱝ ᱟᱠᱟᱫᱼᱟ, ᱠᱟᱹᱴᱤᱡ ᱠᱟᱹᱴᱤᱡ ᱜᱮ ᱥᱤᱛᱩᱝ ᱟᱠᱟᱫᱼᱟᱭ᱾ ᱧᱮᱞ ᱫᱟᱲᱮᱭᱟᱜ ᱠᱟᱱᱟ ᱯᱮ, ᱟᱨ ᱛᱤᱱᱟᱹᱜ ᱪᱮᱨᱦᱟ ᱱᱟᱯᱟᱭ ᱧᱮᱞᱚᱜ ᱠᱟᱱᱟ ᱥᱤᱱ ᱠᱚ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱵᱩᱨᱩ ᱫᱷᱟᱨᱮ ᱫᱷᱟᱨᱮ ᱛᱮ ᱚᱲᱟᱜ ᱠᱚ ᱵᱮᱱᱟᱣ ᱟᱠᱟᱫᱼᱟ ᱠᱚ᱾ ᱱᱟᱣᱟ ᱜᱮ ᱨᱟᱥᱛᱟ ᱠᱚ ᱟᱨ ᱫᱚᱲᱦᱟ ᱠᱚ ᱨᱤᱯᱮᱭᱟᱨᱤᱝ ᱟᱠᱟᱫᱼᱟ᱾ ᱧᱮᱞ ᱫᱟᱲᱮᱭᱟᱜ ᱠᱟᱱᱟ ᱯᱮ, ᱛᱤᱱᱟᱹᱜ ᱱᱟᱯᱟᱭ ᱧᱮᱞᱚᱜ ᱠᱟᱱᱟ᱾ ᱦᱚᱞᱟᱭ ᱫᱟᱜ ᱟᱠᱟᱫ ᱛᱟᱦᱮᱸ, ᱱᱩᱠᱤᱱ ᱜᱤᱫᱽᱨᱟᱹ ᱧᱮᱞ ᱠᱤᱱ ᱯᱮ, ᱠᱩᱫ ᱛᱤᱭᱳᱜ, ᱠᱩᱫ ᱠᱚᱠᱤᱱ ᱦᱟᱞᱟᱝ ᱟᱠᱟᱫ ᱠᱚᱣᱟ ᱥᱚᱠᱛᱚ ᱰᱷᱮᱨ᱾ ᱱᱚᱣᱟ ᱱᱚᱰᱮ ᱠᱚ ᱵᱚᱱ ᱦᱩᱰᱤᱧ ᱦᱩᱰᱤᱧ ᱜᱤᱫᱽᱨᱟᱹ ᱵᱩᱨᱩ ᱨᱮᱠᱤᱱ ᱫᱟᱬᱟ ᱵᱟᱲᱟᱭ ᱠᱟᱱᱟ ᱮᱠᱞᱟ ᱜᱮ᱾ ᱟᱨ ᱱᱚᱛᱮ ᱠᱚᱫᱚ ᱵᱟᱠᱚ ᱮᱠᱞᱟᱜᱼᱟ, ᱪᱮᱫᱟᱜ ᱥᱮ ᱩᱱᱠᱩ ᱫᱚ ᱢᱟᱱᱮ ᱪᱮᱫ, ᱱᱚᱰᱮ ᱵᱩᱨᱩ ᱵᱷᱤᱛᱨᱤ ᱨᱮᱜᱮ ᱛᱟᱠᱚ ᱚᱲᱟᱜ ᱠᱚ, ᱛᱚ ᱩᱱᱠᱩ ᱫᱚ ᱵᱚᱛᱚᱨ ᱠᱚᱫᱚ ᱵᱟᱠᱚ ᱵᱩᱡᱷᱟᱹᱣ ᱵᱟᱲᱟᱭᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱱᱟᱦᱟᱜ ᱯᱮ, ᱛᱤᱱᱟᱹᱜ ᱱᱟᱯᱟᱭ ᱢᱚᱱᱫᱤᱨ ᱱᱚᱛᱮ ᱨᱮ ᱵᱮᱱᱟᱣ ᱦᱩᱭ ᱟᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱡᱚᱥᱤᱯᱩᱨ ᱨᱮ ᱢᱮᱱᱟᱜᱼᱟ᱾ ᱟᱨ ᱯᱩᱨᱟᱹ ᱦᱳᱣᱟᱭᱤᱴ ᱜᱮᱠᱚ ᱯᱚᱛᱟᱣ ᱟᱠᱟᱫᱼᱟ, ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱤᱛᱚᱝ ᱫᱚ ᱠᱚᱨᱚᱧᱡᱤᱭᱟᱹ ᱵᱚᱞᱚᱱ ᱠᱟᱱᱟ ᱱᱟᱦᱟᱜ ᱞᱮ᱾ ᱱᱚᱣᱟ ᱠᱚᱨᱮ ᱫᱚ ᱯᱩᱨᱟᱹ ᱫᱟᱜ ᱠᱚ ᱯᱮᱨᱮᱡ ᱟᱠᱟᱱᱟ ᱵᱟᱹᱫᱽ ᱠᱚᱨᱮ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱦᱚᱞᱟ ᱯᱟᱞᱮ ᱫᱟᱜ ᱟᱠᱟᱭ ᱥᱚᱠᱛᱚ ᱱᱚᱛᱮ ᱫᱚ, ᱟᱨ ᱥᱤ ᱵᱟᱲᱟ ᱟᱠᱟᱜᱼᱟ ᱠᱚ ᱜᱚᱴᱟ, ᱮᱨ ᱠᱚᱫᱚ ᱯᱟᱞᱮ ᱟᱹᱣᱨᱤ ᱠᱚ ᱮᱨᱟ᱾ ᱱᱚᱣᱟ ᱠᱚᱨᱮ ᱜᱩᱨᱤᱡ ᱠᱚᱠᱚ ᱡᱟᱨᱣᱟ ᱟᱠᱟᱫ ᱜᱮᱫᱚ, ᱟᱨ ᱟᱫᱷᱟ ᱫᱚ ᱯᱟᱞᱮ ᱮᱨ ᱵᱟᱲᱟ ᱟᱠᱟᱫ ᱜᱮ ᱪᱚᱝ ᱠᱚ᱾ ᱱᱚᱛᱮ ᱠᱚ ᱧᱮᱞ ᱯᱮ, ᱟᱨ ᱯᱩᱨᱟᱹ ᱰᱟᱹᱨ ᱠᱚ ᱪᱟᱜᱟᱲ ᱟᱠᱟᱱᱟ ᱚᱱᱟ ᱵᱤᱨ ᱠᱚᱨᱮ ᱥᱮᱫ ᱫᱚ, ᱨᱮᱫᱚ ᱟᱹᱰᱤ ᱥᱚᱠᱛᱚ ᱜᱮ᱾ ᱛᱤᱱᱟᱹᱜ ᱥᱚᱠᱛᱚ ᱱᱚᱣᱟ ᱨᱚᱦᱚᱲ ᱟᱠᱟᱱᱟ ᱫᱟᱨᱮ᱾ ᱜᱨᱤᱱ ᱜᱨᱤᱱ ᱧᱮᱞᱚᱜ ᱠᱟᱱᱟ ᱱᱚᱣᱟ ᱡᱚᱝᱜᱚᱞ᱾ ᱟᱨ ᱱᱤᱭᱟᱹ ᱱᱮᱛᱟᱨ ᱫᱚ ᱯᱩᱨᱟᱹ ᱢᱟᱱᱮ ᱫᱟᱨᱮ ᱠᱷᱚᱱᱟᱜ ᱥᱟᱠᱟᱢ ᱠᱚ ᱥᱟᱜᱮᱱᱚᱜ ᱠᱟᱱᱟ, ᱛᱚ ᱯᱩᱨᱟᱹ ᱜᱨᱤᱱ ᱧᱮᱞᱚᱜ ᱠᱟᱱᱟ᱾ ᱱᱤᱛᱚᱜ ᱫᱚ ᱴᱷᱟᱹᱠᱩᱨ ᱢᱩᱲᱟ ᱥᱮᱴᱮᱨ ᱟᱠᱟᱱᱟ ᱱᱟᱦᱟᱜ ᱞᱮ᱾ ᱟᱨ ᱧᱮᱞ ᱫᱟᱲᱮᱭᱟᱜ ᱠᱟᱱᱟ ᱯᱮ, ᱱᱚᱰᱮ ᱫᱚ ᱦᱚᱱᱩᱢᱟᱱ ᱥᱴᱮᱪᱩ ᱵᱮᱱᱟᱣ ᱟᱠᱟᱫ ᱠᱚ, ᱟᱹᱰᱤ ᱢᱟᱨᱟᱝ ᱦᱚᱱᱩᱢᱟᱱ᱾ ᱟᱨ ᱱᱚᱜᱼᱚᱭ ᱛᱚᱨᱟ ᱮᱱᱟᱝ ᱡᱟᱦᱟᱸ ᱠᱩᱫᱤᱧ ᱜᱚᱞ ᱞᱟᱜᱼᱟ, ᱱᱚᱣᱟ ᱜᱟᱹᱰᱤ ᱨᱮᱜᱮ ᱛᱮᱦᱮᱧ ᱫᱚᱦᱚ ᱞᱮᱫ ᱠᱚᱣᱟ᱾ ᱟᱫᱚ ᱱᱤᱛᱚᱝ ᱠᱩᱫ ᱵᱤᱞᱤ ᱡᱚᱢ ᱦᱩᱭᱩᱜ ᱠᱟᱱᱟ᱾ ᱡᱚᱢᱟ? ᱫᱮ ᱛᱚᱵᱮ ᱤᱧ ᱡᱚᱢᱟᱹᱧ ᱫᱮ ᱥᱮ᱾ ᱫᱮ᱾ ᱛᱚᱵᱮ ᱟᱢ ᱡᱚᱢ ᱢᱮ ᱢᱟ, ᱟᱢ ᱡᱚᱢ ᱢᱮ᱾ ᱟᱢ ᱡᱚᱢ ᱜᱚᱫ ᱢᱮ ᱢᱟ᱾ ᱯᱟᱠᱩ ᱯᱟᱠᱩ ᱡᱚᱢ ᱜᱚᱫ ᱢᱮ᱾ ᱫᱮ ᱱᱚᱜᱼᱚᱭ ᱟᱨ ᱢᱤᱫᱴᱟᱝ, ᱱᱚᱜᱼᱚᱭ ᱛᱚᱨᱟ᱾ ᱱᱚᱜᱼᱚᱭ ᱢᱤᱫᱴᱟᱝ᱾ ᱫᱮ ᱥᱮᱴᱟ ᱫᱮ᱾ ᱫᱮ ᱟᱢ ᱫᱮ᱾ ᱱᱚᱜᱼᱚᱭ ᱛᱚᱨᱟ᱾ ᱞᱮ ᱮᱴᱟᱜ ᱚᱱᱛᱮ ᱠᱷᱟᱱ ᱫᱮ᱾ ᱟᱨ ᱱᱚᱜᱼᱚᱭ ᱛᱚᱨᱟ ᱟᱱᱫᱚᱯᱩᱨ ᱨᱮᱱᱟᱜ ᱜᱟᱰᱟ ᱧᱮᱞ ᱫᱟᱲᱮᱭᱟᱜᱼᱟ᱾ ᱟᱨ ᱱᱤᱛᱚᱝ ᱱᱟᱦᱟᱜ ᱱᱚᱜᱼᱚᱭ ᱛᱚᱨᱟ ᱢᱤᱫᱴᱟᱝ ᱴᱳᱞ ᱜᱮᱴ ᱧᱟᱢ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ, ᱴᱳᱞ ᱜᱮᱴ ᱠᱟᱱᱟ ᱱᱚᱣᱟ ᱫᱚ, ᱟᱱᱫᱚᱯᱩᱨ ᱥᱩᱨ ᱨᱮᱱᱟᱜ ᱴᱳᱞ ᱜᱮᱴ ᱠᱟᱱᱟ᱾ ᱟᱨ ᱢᱤᱫᱴᱟᱝ ᱴᱳᱞ ᱜᱮᱴ ᱱᱟᱦᱟᱜ ᱧᱟᱢ ᱟᱞᱮ᱾ ᱟᱨ ᱱᱚᱣᱟ ᱡᱟᱦᱟᱸ ᱴᱷᱟᱹᱠᱩᱨᱢᱩᱰᱟ ᱞᱮᱠᱟᱛᱮ ᱦᱤᱡᱩᱜ ᱨᱟᱥᱛᱟ ᱨᱮᱫᱚ ᱵᱟᱨᱭᱟ ᱜᱮ ᱴᱳᱞ ᱜᱮᱴ ᱧᱟᱢᱚᱜᱼᱟ᱾ ᱟᱨ ᱡᱟᱦᱟᱸ ᱦᱟᱱᱟ ᱴᱟᱴᱟ ᱠᱚᱲᱤᱝᱜᱚ ᱱᱚᱜᱚᱨ, ᱠᱚᱲᱤᱝᱜᱚ ᱱᱚᱜᱚᱨ ᱥᱩᱨ ᱞᱮᱠᱟᱛᱮ ᱡᱟᱦᱟᱸ ᱨᱟᱥᱛᱟ ᱪᱟᱞᱟᱣ ᱟᱠᱟᱱᱟ ᱢᱤᱫᱴᱟᱝ, ᱚᱸᱰᱮ ᱫᱚ ᱢᱤᱫᱴᱟᱝ ᱜᱮ ᱴᱳᱞ ᱜᱮᱴ ᱧᱟᱢᱚᱜᱼᱟ᱾ ᱟᱨ ᱱᱤᱛᱚᱜ ᱱᱟᱦᱟᱜ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱯᱟᱱᱤ ᱠᱚᱭᱞᱤ ᱥᱮᱴᱮᱨᱮᱱᱟ ᱱᱟᱦᱟᱜ ᱞᱮ᱾ ᱟᱨ ᱱᱚᱛᱮ ᱥᱤᱫᱷᱟᱹ ᱧᱮᱞᱮᱜᱼᱟ ᱯᱮ, ᱱᱚᱛᱮ ᱡᱟᱦᱟᱸ ᱥᱮᱫ ᱥᱤᱫᱷᱟᱹ ᱨᱟᱥᱛᱟ ᱪᱟᱞᱟᱣ ᱠᱟᱱᱟ, ᱚᱱᱛᱮ ᱫᱚ ᱵᱟᱨᱤᱯᱚᱫᱟ ᱥᱮᱫ ᱪᱟᱞᱟᱣ ᱠᱟᱱᱟ ᱱᱟᱦᱟᱜ, ᱵᱟᱨᱤᱯᱚᱫᱟ ᱠᱳᱞᱠᱟᱛᱟ ᱦᱟᱱᱛᱮ᱾ ᱟᱨ ᱱᱚᱛᱮ ᱨᱟᱭᱤᱴ ᱥᱟᱭᱤᱰ ᱥᱮᱫ ᱫᱚ ᱵᱷᱩᱵᱽᱱᱮᱥᱚᱨ ᱥᱮᱫ ᱪᱟᱞᱟᱣ ᱠᱟᱱᱟ ᱱᱟᱦᱟᱜ᱾ ᱱᱚᱣᱟ ᱟᱞᱮ ᱫᱚ ᱱᱚᱛᱮ ᱤᱭᱩᱴᱟᱨᱱ ᱟᱞᱮ ᱱᱟᱦᱟᱜ᱾ ᱱᱚᱛᱮ ᱰᱟᱝᱨᱤ ᱠᱚ ᱢᱮᱱᱟᱜ ᱠᱚᱣᱟ ᱟᱨ ᱱᱚᱣᱟ ᱠᱚᱨᱮ ᱯᱩᱨᱟᱹ ᱡᱩᱥ ᱠᱚ ᱵᱮᱱᱟᱣᱮᱫᱼᱟ ᱠᱚ, ᱟᱢᱵᱚ ᱡᱩᱥ ᱠᱚ, ᱟᱢᱵᱚ ᱡᱩᱥ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱛᱮ ᱟᱞᱮ ᱫᱚᱞᱮ ᱟᱹᱪᱩᱨᱮᱱᱟ ᱟᱨ ᱱᱤᱛᱚᱜ ᱯᱟᱱᱤ ᱠᱚᱭᱞᱤ ᱠᱷᱚᱱ ᱫᱚ ᱱᱟᱦᱟᱜ ᱚᱰᱚᱠ ᱮᱱᱟ ᱱᱟᱦᱟᱜ ᱞᱮ, ᱥᱤᱫᱷᱟᱹ ᱱᱤᱛᱚᱜ ᱞᱮ ᱪᱟᱞᱟᱜᱼᱟ ᱪᱚᱱᱰᱤᱠᱷᱚᱞ᱾ ᱪᱚᱱᱰᱤᱠᱷᱳᱞ ᱠᱷᱚᱱᱟᱜ ᱥᱤᱫᱷᱟᱹ ᱠᱚᱴᱚᱠ, ᱠᱚᱴᱚᱠ ᱠᱷᱚᱱᱟᱜ ᱵᱷᱩᱵᱽᱱᱮᱥᱚᱨ᱾ ᱟᱨ ᱵᱷᱩᱵᱽᱱᱮᱥᱚᱨ ᱦᱟᱸᱜ ᱥᱮᱴᱮᱨ ᱦᱩᱭᱩᱜ ᱠᱟᱱᱟ, 62 ᱠᱤᱞᱳᱢᱤᱴᱟᱨ ᱢᱮᱱᱟᱜᱼᱟ᱾ ᱟᱨ ᱱᱚᱜᱼᱚᱭ ᱛᱟᱨᱟ ᱱᱟᱦᱟᱜ ᱧᱮᱞ ᱫᱟᱲᱮᱭᱟᱜ ᱠᱟᱱᱟ ᱯᱮ ᱪᱚᱱᱰᱤᱠᱷᱳᱞ᱾ ᱟᱨ ᱡᱩᱫᱤ ᱪᱟᱞᱟᱜ ᱠᱷᱟᱱ ᱫᱚ ᱱᱟᱦᱟᱜ ᱱᱚᱣᱟ ᱨᱟᱥᱛᱟ ᱛᱮ ᱪᱟᱞᱟᱜ ᱦᱩᱭᱩᱜᱼᱟ, ᱦᱟᱱᱛᱮ ᱰᱩᱝᱨᱤ ᱥᱮᱫ᱾ ᱱᱚᱜᱼᱚᱭ ᱛᱟᱨᱟ ᱢᱤᱫᱴᱟᱝ ᱴᱳᱞ ᱜᱮᱴ ᱧᱟᱢ ᱦᱩᱭᱱᱟ ᱱᱟᱦᱟᱜ᱾ ᱟᱨ ᱱᱚᱣᱟ ᱫᱚ ᱱᱤᱛᱚᱝ ᱰᱟᱭᱨᱮᱠᱴ ᱠᱚᱴᱚᱠ ᱱᱟᱦᱟᱜ ᱥᱮᱱᱚᱜ ᱦᱩᱭᱩᱜᱼᱟ ᱱᱤᱛᱚᱝ ᱫᱚ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ ᱱᱤᱛᱚᱝ ᱫᱚ ᱢᱚᱦᱟᱱᱚᱫᱤ ᱵᱨᱤᱡᱽ᱾ ᱟᱨ ᱱᱚᱜᱼᱚᱭ ᱛᱟᱨᱟ ᱫᱟᱜ ᱠᱚᱫᱚ ᱵᱟᱹᱪᱩᱜ ᱟᱹᱱᱤᱡ ᱢᱤᱫᱴᱟᱝ ᱦᱚᱸ, ᱦᱟᱱᱛᱮ ᱨᱮ ᱠᱟᱹᱴᱤᱡ ᱠᱟᱹᱴᱤᱡ ᱢᱮᱱᱟᱜᱼᱟ᱾ ᱟᱨ ᱱᱚᱛᱮ ᱫᱚ ᱵᱟᱭ ᱧᱮᱞᱚᱜ ᱠᱟᱱᱟ ᱦᱟᱱᱟ ᱯᱟᱥᱴᱟ ᱨᱮᱱᱟᱜ ᱫᱚ᱾ ᱟᱨ ᱱᱤᱛᱚᱝ ᱫᱚ ᱠᱚᱴᱚᱠ ᱴᱟᱣᱩᱱ ᱵᱷᱤᱛᱨᱤ ᱵᱚᱞᱚᱱ ᱠᱟᱱᱟ ᱱᱟᱦᱟᱜ ᱞᱮ᱾ ᱟᱞᱮ ᱫᱚ ᱴᱟᱣᱩᱱ ᱵᱷᱤᱛᱨᱤ ᱫᱚ ᱵᱟᱝᱟ, ᱴᱟᱣᱩᱱ ᱢᱟᱱᱮ ᱢᱚᱡᱷᱮ ᱢᱚᱡᱷᱮ ᱛᱮ ᱪᱟᱞᱟᱜ ᱟᱞᱮ᱾ ᱟᱞᱮ ᱫᱚ ᱥᱤᱫᱷᱟᱹ ᱰᱟᱭᱨᱮᱠᱴ ᱵᱷᱩᱵᱽᱱᱮᱥᱚᱨ ᱱᱟᱦᱟᱜ ᱱᱤᱛᱚᱝ ᱫᱚ᱾ ᱳᱭ ᱵᱟᱬᱤ ᱵᱤᱦᱟᱨ ᱥᱮᱴᱮᱨ ᱮᱱᱟᱞᱮ᱾ ᱟᱨ ᱵᱟᱬᱤ ᱵᱤᱦᱟᱨ ᱯᱚᱨᱮ ᱟᱪᱟᱨᱡᱚ ᱵᱤᱦᱟᱨ᱾ ᱟᱨ ᱱᱤᱛᱚᱜ ᱱᱟᱦᱟᱜ ᱥᱮᱴᱮᱨ ᱮᱱᱟᱞᱮ ᱵᱷᱩᱵᱽᱱᱮᱥᱚᱨ ᱛᱮ᱾ ᱟᱨ ᱢᱤᱫ ᱱᱚᱰᱮ ᱠᱷᱚᱱᱟᱜ ᱢᱮᱱᱟᱜᱼᱟ 1 ᱠᱤᱞᱳᱢᱤᱴᱟᱨ ᱜᱟᱱ ᱟᱞᱮ ᱚᱲᱟᱜ ᱥᱮᱴᱮᱨ ᱞᱟᱹᱜᱤᱫ ᱛᱮ᱾ ᱛᱚ ᱚᱲᱟᱜ ᱨᱮᱢᱟ ᱫᱟᱠᱟ ᱠᱚ ᱵᱟᱞᱮ ᱪᱚᱸᱫᱟ ᱟᱠᱟᱜᱼᱟ, ᱛᱚ ᱱᱚᱛᱮ ᱵᱟᱦᱨᱮ ᱥᱮᱱ ᱠᱷᱚᱱ ᱜᱮ ᱱᱟᱦᱟᱜ ᱞᱮ ᱤᱫᱤᱭᱟ ᱫᱟᱠᱟ ᱠᱚ ᱟᱨ ᱚᱲᱟᱜ ᱨᱮ ᱡᱚᱢᱟᱞᱮ᱾ ᱟᱨ ᱦᱟᱡᱵᱮᱱᱰ ᱛᱟᱹᱠᱤᱱ ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱠᱟᱛᱮ ᱟᱨᱦᱚᱸ ᱚᱯᱷᱤᱥ ᱪᱟᱞᱟᱜᱼᱟ ᱱᱟᱦᱟᱜ ᱠᱤᱱ᱾ ᱱᱤᱛᱚᱜ ᱛᱤᱱᱟᱹᱜ ᱵᱟᱡᱟᱣᱮᱱᱟ? 1:30 ᱦᱩᱭᱮᱱ ᱜᱮᱭᱟ᱾ 2ᱴᱟ ᱨᱮ ᱱᱟᱦᱟᱜ ᱪᱟᱞᱟᱜᱼᱟ ᱠᱤᱱ ᱚᱯᱷᱤᱥ ᱛᱮ᱾ ᱟᱨ ᱦᱳᱭ, ᱟᱨ ᱱᱟᱦᱟᱜ ᱥᱮᱴᱮᱨ ᱮᱱᱟ ᱵᱷᱩᱵᱽᱱᱮᱥᱚᱨ᱾ ᱟᱨ ᱪᱮᱫ ᱠᱚ ᱤᱫᱤᱭᱮᱫᱼᱟ, ᱪᱚᱞᱚ ᱱᱟᱦᱟᱜ ᱞᱚᱧᱪ ᱨᱮ᱾ ᱛᱚ ᱫᱮᱠᱷᱟᱣ ᱟᱯᱮᱭᱟ ᱱᱟᱦᱟᱜ ᱞᱤᱧ ᱞᱚᱧᱪ᱾ ᱟᱨ ᱦᱟᱡᱵᱮᱱᱰ ᱛᱟᱹᱠᱤᱱ ᱫᱚ ᱱᱤᱛᱚᱝ ᱯᱟᱨᱥᱚᱞ ᱟᱹᱜᱩ ᱪᱟᱞᱟᱣ ᱠᱟᱱᱟ ᱱᱟᱦᱟᱜ ᱠᱤᱱ᱾ ᱪᱮᱫ ᱠᱤᱱ ᱟᱹᱜᱩᱭᱮᱫᱼᱟ ᱱᱟᱦᱟᱜ ᱯᱟᱨᱥᱚᱞ ᱨᱮ? ᱟᱨ ᱦᱟᱡᱵᱮᱱᱰ ᱛᱟᱹᱠᱤᱱ ᱟᱹᱜᱩ ᱠᱟᱛᱮ ᱦᱤᱡᱩᱜ ᱠᱟᱱᱟ ᱠᱤᱱ, ᱧᱮᱞ ᱫᱟᱲᱮᱭᱟᱠᱤᱱ ᱠᱟᱱᱟ ᱯᱮ᱾ ᱟᱨ ᱥᱤᱛᱩᱝ ᱠᱟᱱᱟ ᱱᱤᱛᱚᱝ ᱫᱚ ᱱᱚᱛᱮ ᱫᱚ ᱥᱚᱠᱛᱚ᱾ ᱮᱱᱨᱮᱦᱚᱸ ᱦᱚᱞᱟ ᱢᱟᱦᱫᱮᱨ ᱠᱷᱚᱱ ᱫᱚ ᱠᱟᱹᱴᱤᱡ ᱠᱚᱢ ᱜᱮ ᱥᱤᱛᱩᱝ ᱟᱠᱟᱫᱼᱟᱭ ᱛᱮᱦᱮᱧ᱾ ᱯᱟᱨᱥᱚᱞ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱪᱤᱠᱮᱱ ᱫᱚᱢ ᱵᱤᱨᱭᱟᱱᱤ, ᱧᱮᱞ ᱯᱮ᱾ ᱟᱨ ᱱᱚᱛᱮ ᱨᱮ ᱨᱟᱭᱛᱟ ᱤᱫᱤ ᱦᱩᱭ ᱟᱠᱟᱱᱟ, ᱱᱚᱛᱮ ᱨᱮ ᱪᱤᱠᱮᱱ ᱨᱟᱥᱮ, ᱟᱨ ᱱᱚᱜᱼᱚᱭ ᱧᱮᱞ ᱯᱮ᱾ ᱟᱨ ᱱᱤᱛᱚᱝ ᱱᱚᱜᱼᱚᱭ ᱱᱚᱣᱟ ᱜᱮ ᱱᱟᱦᱟᱜ ᱯᱟᱨᱥᱚᱞ ᱫᱚᱞᱮ ᱟᱹᱜᱩ ᱟᱠᱟᱫᱼᱟ᱾ ᱟᱨ ᱱᱤᱛᱚᱝ ᱫᱚ ᱡᱚᱢᱟᱞᱮ, ᱚᱲᱟᱜ ᱨᱮᱢᱟ ᱵᱟᱞᱮ ᱠᱚᱨᱟᱣ ᱟᱠᱟᱫᱼᱟ, ᱦᱮᱡ ᱠᱟᱛᱮ ᱛᱤᱱᱟᱹᱜ ᱟᱨᱚᱢ ᱠᱚᱨᱟᱣᱟ, ᱛᱚ ᱚᱱᱛᱮ ᱠᱷᱚᱱ ᱜᱮ ᱦᱮᱡ ᱠᱟᱛᱮ ᱟᱹᱜᱩ ᱛᱚᱨᱟ ᱠᱮᱜᱼᱟ ᱞᱮ᱾ ᱟᱨ ᱫᱟᱜ ᱵᱳᱛᱚᱞ ᱱᱚᱛᱮ ᱨᱮ᱾ ᱮᱭ 2ଟା ᱟᱲᱮ, 2ଟା ᱟᱲᱮ ᱟᱥᱞᱩ᱾ ᱮ ᱢᱟᱭᱭᱟ᱾ ᱟᱨ ᱱᱤᱛᱚᱜ ᱫᱚ ᱱᱟᱦᱟᱜ ᱦᱮᱡ ᱥᱮᱴᱮᱨ ᱟᱠᱟᱱᱟᱞᱮ ᱱᱚᱰᱮ ᱵᱷᱩᱵᱽᱱᱮᱥᱚᱨ ᱚᱲᱟᱜ ᱪᱮᱛᱟᱱ ᱛᱮ ᱱᱟᱦᱟᱜ ᱠᱟᱹᱴᱤᱡ ᱞᱮ ᱦᱮᱡ ᱟᱠᱟᱱᱟ ᱴᱮᱨᱮᱥ ᱪᱮᱛᱟᱱ ᱛᱮ᱾ ᱟᱨ ᱱᱚᱛᱮ ᱨᱮ ᱠᱟᱹᱴᱤᱡ ᱦᱟᱣᱟ ᱠᱚ ᱵᱮᱥ ᱫᱷᱟᱨᱟ ᱵᱟᱡᱟᱜ ᱠᱟᱱᱟ ᱛᱚ, ᱚᱱᱟ ᱠᱷᱟᱹᱛᱤᱨ ᱱᱚᱛᱮ ᱚᱰᱚᱠ ᱦᱮᱡ ᱟᱠᱟᱱᱟ ᱠᱟᱹᱴᱤᱡ, ᱵᱤᱴᱤ ᱛᱟᱠᱚ ᱠᱚ ᱚᱰᱚᱠ ᱟᱠᱟᱫ ᱠᱚᱣᱟ, ᱱᱚᱛᱮ ᱦᱮᱡ ᱟᱠᱟᱱᱟᱞᱮ ᱡᱚᱛᱚ ᱦᱚᱲ᱾ ᱟᱨ ᱱᱚᱣᱟ ᱵᱤᱞᱰᱤᱝ ᱨᱮᱱ ᱦᱚᱲ ᱠᱚ ᱡᱚᱛᱚ ᱠᱚ ᱦᱮᱡ ᱠᱚᱜᱼᱟ, ᱛᱚ ᱫᱩᱲᱩᱵ ᱵᱟᱲᱟ ᱠᱟᱛᱮᱫ ᱠᱟᱹᱴᱤᱡ ᱠᱟᱛᱷᱟ ᱵᱟᱲᱟ ᱟᱞᱮ᱾ ᱟᱨ ᱱᱚᱜᱼᱚᱭ ᱱᱚᱝᱠᱟ ᱱᱚᱛᱮᱱᱟᱜ ᱥᱤᱱ ᱠᱚ ᱧᱮᱞ ᱯᱮ᱾ ᱟᱨ ᱱᱚᱰᱮ ᱫᱚ ᱢᱚ ᱵᱚᱥ ᱥᱴᱚᱯ ᱠᱚ ᱵᱮᱱᱟᱣᱮᱫᱼᱟ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱢᱟᱨᱟᱝ ᱮᱨᱤᱭᱟ ᱛᱮ ᱵᱮᱱᱟᱣᱮᱫᱼᱟ ᱠᱚ ᱱᱚᱛᱮ ᱨᱮᱜᱮ᱾ ᱱᱚᱜᱼᱚᱭ ᱱᱚᱝᱠᱟ ᱢᱮᱱᱟᱜᱼᱟ ᱜᱚᱴᱟ᱾ ᱦᱳᱭ, ᱟᱨ ᱱᱤᱛᱚᱜ ᱫᱚ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱞᱤᱧ ᱮᱱᱰᱮᱜᱼᱟ᱾ ᱟᱨ ᱱᱚᱰᱮ ᱜᱮᱞᱤᱧ ᱢᱩᱪᱟᱹᱫᱮᱜᱼᱟ ᱱᱟᱦᱟᱜ ᱛᱮᱦᱮᱧᱟᱜ ᱵᱞᱚᱜ ᱫᱚ᱾ ᱛᱚ ᱚᱠᱟ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱫᱚ? ᱞᱟᱭᱤᱠ ᱯᱮ, ᱥᱮᱭᱟᱨ ᱯᱮ, ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱦᱟᱜ ᱱᱟᱣᱟ ᱜᱮᱭᱟ ᱯᱮ, ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵᱽ ᱛᱟᱭ ᱯᱮ᱾ ᱛᱚ ᱛᱮᱦᱮᱧ ᱞᱟᱹᱜᱤᱫ ᱛᱮᱫᱚ ᱡᱚᱛᱚ ᱠᱚᱜᱮ ᱵᱟᱭ ᱟᱨ ᱡᱚᱦᱟᱨ᱾